ᱪᱟᱞᱟᱣᱮᱱ 29 ᱛᱟᱹᱨᱤᱠᱷ ᱦᱤᱞᱳᱜ ᱦᱟᱹᱛᱤᱥᱟᱞ ᱟᱹᱛᱩ ᱨᱮ ᱢᱤᱫᱴᱟᱝ ᱫᱩᱯᱲᱩᱵ ᱦᱩᱭ ᱞᱮᱱᱟ, ᱡᱟᱦᱟᱸ ᱫᱚ ᱠᱚᱥᱴᱚᱢᱟᱨᱤ ᱞᱚ ᱪᱮᱛᱟᱱ ᱨᱮ ᱫᱩᱯᱲᱩᱵ ᱦᱩᱭ ᱞᱮᱱᱟ, ᱡᱟᱦᱟᱸ ᱫᱚ 12 ᱯᱟᱲᱟ ᱯᱤᱲ ᱯᱟᱨᱜᱟᱱᱟ ᱦᱚᱛᱮᱡ ᱛᱮ ᱱᱚᱣᱟ ᱫᱚ ᱥᱟᱯᱲᱟᱣ ᱞᱮᱱᱟ᱾ ᱟᱨ ᱚᱱᱟ ᱫᱩᱯᱲᱩᱵ ᱨᱮ ᱱᱮᱣᱛᱟ ᱠᱚ ᱛᱟᱦᱮᱸ ᱠᱟᱱᱟ ᱚᱱᱟ ᱥᱩᱯᱩᱨ ᱥᱩᱯᱩᱨ ᱨᱤᱱ ᱜᱷᱟᱴ ᱯᱟᱨᱜᱟᱱᱟ ᱠᱚ, ᱚᱱᱟ ᱥᱩᱯᱩᱨ ᱥᱩᱯᱩᱨ ᱨᱤᱱ ᱯᱤᱲ ᱯᱟᱨᱜᱟᱱᱟ, ᱡᱟᱦᱟᱸ ᱫᱚ ᱱᱟᱹᱠᱩᱰᱟᱹ ᱯᱤᱲ, ᱡᱩᱜᱽᱱᱟᱹ ᱯᱤᱲ, ᱚᱱᱟ ᱯᱤᱲ ᱨᱤᱱ ᱥᱟᱱᱟᱢ ᱢᱟᱹᱡᱷᱤ ᱵᱟᱵᱟ ᱠᱚ᱾ ᱢᱮᱱᱠᱷᱟᱱ ᱩᱱᱠᱩ ᱵᱟᱝ ᱠᱚ ᱥᱮᱴᱮᱨ ᱞᱮᱱᱟ᱾ ᱟᱹᱰᱤ ᱟᱭᱢᱟ ᱜᱟᱱ ᱢᱟᱹᱡᱷᱤ ᱵᱟᱵᱟ ᱵᱟᱝ ᱠᱚ ᱥᱮᱴᱮᱨ ᱞᱮᱱᱟ, ᱯᱤᱲ ᱯᱟᱨᱜᱟᱱᱟ ᱠᱚᱦᱚᱸ ᱵᱟᱝ ᱠᱚ ᱥᱮᱴᱮᱨ ᱞᱮᱱᱟ, ᱪᱮ ᱜᱷᱟᱴ ᱯᱟᱨᱜᱟᱱᱟ ᱠᱚᱦᱚᱸ ᱵᱟᱝ ᱠᱚ ᱥᱮᱴᱮᱨ ᱞᱮᱱᱟ, ᱜᱷᱟᱴ ᱯᱟᱨᱜᱟᱱᱟ ᱠᱩᱢᱩᱴ ᱨᱤᱱ ᱦᱚᱸ ᱵᱟᱝ ᱠᱚ ᱥᱮᱴᱮᱨ ᱞᱮᱱᱟ᱾ ᱢᱮᱱᱠᱷᱟᱱ ᱡᱟᱦᱟᱸ ᱞᱮᱠᱟ ᱟᱸᱥ ᱫᱚᱦᱚ ᱞᱮᱱᱟ ᱫᱚ ᱱᱚᱰᱮ ᱢᱟᱹᱡᱷᱤ ᱠᱚᱠᱚ ᱡᱟᱣᱨᱟᱜᱼᱟ, ᱥᱟᱱᱟᱢ ᱯᱤᱲ ᱯᱟᱨᱜᱟᱱᱟ ᱠᱚᱠᱚ ᱡᱟᱣᱨᱟᱜᱼᱟ, ᱢᱮᱱᱠᱷᱟᱱ ᱵᱟᱝ ᱠᱚ ᱡᱟᱣᱨᱟ ᱞᱮᱱᱟ᱾ ᱢᱮᱱᱠᱷᱟᱱ ᱱᱩᱠᱩᱣᱟᱜ ᱵᱟᱝ ᱡᱟᱣᱨᱟ ᱧᱮᱞ ᱠᱟᱛᱮ ᱱᱚᱣᱟ ᱵᱩᱡᱷᱟᱹᱜ ᱠᱟᱱᱟ ᱫᱚ, ᱛᱮᱦᱮᱧ ᱡᱟᱦᱟᱸ ᱞᱮᱠᱟ ᱟᱹᱛᱩ ᱨᱮ ᱢᱟᱹᱡᱷᱤ ᱦᱚᱦᱚᱭᱟᱭ, ᱟᱹᱛᱩ ᱦᱚᱲ ᱵᱟᱝ ᱠᱚ ᱡᱟᱣᱨᱟᱜ ᱠᱟᱱᱟ, ᱚᱱᱮ ᱚᱱᱠᱟ ᱜᱮ ᱯᱟᱨᱜᱟᱱᱟ ᱢᱤᱫᱴᱟᱝ ᱦᱚᱦᱚᱭᱮᱜᱼᱟ, ᱚᱱᱟ ᱯᱟᱨᱜᱟᱱᱟ ᱦᱟᱜ ᱠᱟᱛᱷᱟ ᱵᱟᱝ ᱠᱚ ᱟᱸᱡᱚᱢᱮᱜᱼᱟ ᱢᱟᱹᱡᱷᱤ ᱠᱚ ᱪᱮ ᱟᱹᱛᱩ ᱜᱟᱶᱞᱟ ᱠᱚ᱾ ᱛᱮᱦᱮᱧ ᱢᱤᱫᱴᱟᱝ ᱪᱮᱫ ᱪᱮᱛᱟᱱ ᱨᱮ ᱵᱤᱪᱟᱹᱨ ᱦᱩᱭᱩᱜᱼᱟ, ᱪᱮᱫ ᱪᱮᱛᱟᱱ ᱨᱮ ᱵᱟᱝᱜᱮ, ᱢᱮᱱᱠᱷᱟᱱ ᱚᱱᱟ ᱥᱚᱢᱟᱡᱽ ᱯᱨᱚᱛᱤ ᱦᱚᱲᱟᱜ ᱫᱚᱨᱚᱫ ᱚᱱᱟ ᱵᱟᱭ ᱧᱮᱞ ᱧᱟᱢᱚᱜ ᱠᱟᱱᱟ᱾ ᱢᱮᱱᱫᱚ ᱥᱚᱢᱟᱡᱽ ᱵᱟᱹᱭ ᱵᱟᱹᱭ ᱛᱮ ᱦᱚᱲ ᱠᱚ ᱟᱵᱷᱚᱭᱮᱰ ᱤᱫᱤᱭᱮᱜᱼᱟ, ᱪᱮ ᱯᱟᱨᱜᱟᱱᱟ ᱡᱟᱦᱟᱸᱭ ᱢᱮᱱᱟᱜ ᱟᱠᱟᱫ ᱠᱚᱣᱟ, ᱟᱵᱚᱭᱤᱡ ᱥᱩᱥᱟᱥᱚᱱ ᱨᱮᱱ ᱞᱤᱰᱟᱨ ᱡᱟᱦᱟᱸᱭ ᱢᱮᱱᱟᱜ ᱟᱠᱟᱫ ᱠᱚᱣᱟ, ᱩᱱᱠᱩ ᱵᱟᱝ ᱠᱚ ᱠᱩᱥᱤᱭᱟᱠᱚ ᱠᱟᱱᱟ᱾ ᱱᱚᱝᱠᱟ ᱵᱩᱡᱷᱟᱹᱣ ᱧᱟᱢᱚᱜ ᱠᱟᱱᱟ ᱱᱚᱣᱟ ᱜᱷᱚᱴᱚᱱᱟ ᱠᱷᱚᱱ᱾ ᱟᱨᱦᱚᱸ ᱵᱟᱲᱟᱭ ᱧᱟᱢᱚᱜ ᱠᱟᱱᱟ ᱫᱚ, ᱟᱨᱦᱚᱸ ᱱᱚᱣᱟ ᱴᱷᱟᱹᱣᱠᱟᱹ ᱵᱚ ᱵᱩᱡᱷᱟᱹᱣ ᱧᱟᱢᱟ ᱫᱚ, ᱱᱩᱠᱩ ᱪᱮᱫ ᱱᱚᱣᱟ ᱠᱚ ᱤᱜᱱᱳᱨᱮᱜᱼᱟ, ᱱᱚᱣᱟ ᱫᱩᱯᱲᱩᱵ ᱠᱚᱠᱚ ᱤᱜᱱᱳᱨᱮᱜᱼᱟ, ᱥᱟᱢᱟᱡᱤᱠ ᱫᱩᱯᱲᱩᱵ ᱡᱟᱦᱟᱸ ᱦᱩᱭᱩᱜ ᱠᱟᱱᱟ, ᱱᱚᱣᱟ ᱥᱟᱢᱟᱡᱤᱠ ᱫᱩᱯᱲᱩᱵ ᱨᱮ ᱪᱮᱫ ᱪᱟᱨᱪᱟ ᱦᱩᱭᱩᱜ ᱠᱟᱱᱟ, ᱪᱮᱫ ᱵᱟᱭ ᱪᱟᱨᱪᱟ ᱦᱩᱭᱩᱜ ᱠᱟᱱᱟ, ᱱᱚᱣᱟ ᱠᱚ ᱤᱜᱱᱳᱨᱮᱜᱼᱟ᱾ ᱱᱚᱣᱟ ᱫᱚ ᱵᱩᱡᱷᱟᱹᱣ ᱧᱟᱢᱚᱜ ᱠᱟᱱ ᱜᱮᱭᱟ ᱫᱚ ᱱᱩᱠᱩ ᱫᱚᱠᱚ ᱤᱜᱱᱳᱨᱮᱫ ᱜᱮᱭᱟ ᱢᱮᱱᱛᱮ᱾ ᱢᱮᱱᱠᱷᱟᱱ ᱱᱩᱱᱟᱹᱝ ᱟᱠᱚᱣᱟᱜ ᱠᱟᱹᱢᱤ ᱨᱮᱠᱚ ᱵᱮᱥᱛᱚ ᱟᱠᱟᱱᱟ, ᱢᱟᱹᱡᱷᱤ ᱠᱚ ᱪᱮ ᱟᱹᱛᱩ ᱜᱟᱶᱞᱟ ᱠᱚ ᱪᱮ ᱯᱟᱨᱜᱟᱱᱟ ᱠᱚ, ᱱᱩᱱᱟᱹᱝ ᱟᱠᱚᱣᱟᱜ ᱵᱮᱠᱛᱤᱜᱚᱛ ᱯᱷᱟᱭᱫᱟ ᱞᱟᱹᱜᱤᱫ ᱠᱚ ᱪᱷᱩᱴᱟᱹᱣ ᱟᱠᱟᱱᱟ᱾ ᱥᱚᱢᱟᱡᱽ ᱪᱮᱫ ᱠᱟᱱᱟ, ᱥᱚᱢᱟᱡᱽ ᱪᱮᱫ ᱞᱮᱠᱟᱨᱮ ᱞᱟᱦᱟᱜᱼᱟ, ᱥᱚᱢᱟᱡᱽ ᱪᱮᱫ ᱞᱮᱠᱟᱨᱮ ᱵᱟᱧᱪᱟᱣ ᱫᱚᱦᱚᱜᱼᱟ, ᱪᱮ ᱟᱵᱚᱣᱟᱜ ᱥᱚᱝᱥᱠᱨᱩᱛᱤ ᱯᱚᱨᱚᱢᱯᱚᱨᱟ, ᱡᱟᱦᱟᱸ ᱟᱵᱚᱣᱟᱜ ᱵᱟᱹᱭ ᱵᱟᱹᱭ ᱛᱮ ᱫᱷᱚᱝᱥᱚᱜ ᱠᱟᱱ ᱥᱚᱝᱥᱠᱨᱩᱛᱤ ᱯᱚᱨᱚᱢᱯᱚᱨᱟ ᱚᱠᱟ ᱞᱮᱠᱟ ᱨᱮᱵᱚ ᱵᱟᱧᱪᱟᱣ ᱫᱚᱦᱚᱭᱟ, ᱱᱚᱣᱟ ᱠᱚ ᱪᱮᱛᱟᱱ ᱨᱮ ᱫᱩᱯᱲᱩᱵ ᱡᱟᱦᱟᱸ ᱛᱤᱨᱮ ᱦᱩᱭᱩᱜ ᱠᱟᱱᱟ, ᱢᱮᱱᱠᱷᱟᱱ ᱱᱩᱠᱩ ᱵᱤᱡᱤ ᱜᱮᱠᱚ ᱛᱟᱦᱮᱱ ᱠᱟᱱᱟ᱾ ᱵᱟᱲᱟᱭ ᱧᱟᱢᱚᱜ ᱠᱟᱱᱟ ᱫᱚ ᱚᱱᱟ ᱥᱩᱯᱩᱨ ᱥᱩᱯᱩᱨ ᱨᱤᱱ ᱦᱚᱲ ᱠᱚ ᱪᱮ ᱢᱟᱹᱡᱷᱤ ᱵᱟᱵᱟ ᱠᱚ ᱪᱮ ᱟᱹᱛᱩ ᱜᱟᱶᱞᱟ ᱠᱚ ᱢᱮᱱᱫᱚ ᱵᱩᱰᱟᱹᱣ ᱰᱟᱦᱟᱨ ᱨᱮᱜᱮ ᱢᱮᱱᱟᱜ ᱟᱠᱟᱫ ᱠᱚᱣᱟ᱾ ᱱᱤᱛ ᱟᱵᱚ ᱵᱚ ᱵᱟᱲᱟᱭ ᱜᱮᱭᱟ ᱫᱚ ᱡᱟᱦᱟᱸ ᱞᱮᱠᱟ ᱟᱵᱚᱣᱟᱜ ᱥᱚᱢᱟᱡᱽ ᱵᱟᱹᱭ ᱵᱟᱹᱭ ᱛᱮ ᱫᱷᱚᱝᱥᱚ ᱤᱫᱤᱜ ᱠᱟᱱᱟ, ᱟᱵᱚᱣᱟᱜ ᱥᱚᱝᱥᱠᱨᱩᱛᱤ ᱵᱟᱹᱭ ᱵᱟᱹᱭ ᱛᱮ ᱫᱷᱚᱝᱥᱚ ᱤᱫᱤᱜ ᱠᱟᱱᱟ, ᱦᱤᱱᱫᱩᱣᱟᱜ ᱵᱚ ᱟᱯᱱᱟᱨ ᱤᱫᱤᱭᱮᱜᱼᱟ, ᱦᱤᱱᱫᱩ ᱨᱤᱱ ᱵᱚᱸᱜᱟ ᱵᱩᱨᱩ ᱟᱵᱚᱨᱮᱱ ᱠᱟᱸᱛ ᱠᱚᱨᱮ ᱵᱚ ᱞᱟᱜᱟᱣ ᱟᱠᱟᱫ ᱠᱚᱣᱟ᱾ ᱱᱚᱝᱠᱟ ᱪᱮ ᱟᱭᱢᱟ ᱜᱟᱱ ᱯᱟᱨᱜᱟᱱᱟ ᱵᱟᱵᱟ ᱢᱮᱱᱟᱜ ᱟᱠᱟᱫ ᱠᱚᱣᱟ ᱡᱟᱦᱟᱸ ᱫᱚ ᱟᱠᱚ ᱚᱲᱟᱜ ᱨᱮ ᱥᱤᱵᱚ ᱯᱷᱳᱴᱳ ᱠᱚᱠᱚ, ᱞᱚᱠᱷᱢᱤ ᱯᱷᱳᱴᱳ ᱠᱚᱠᱚ ᱫᱚᱦᱚ ᱠᱟᱛᱮ ᱠᱚ ᱫᱷᱩᱬᱟᱹ ᱫᱷᱩᱯᱟᱜ ᱠᱟᱱᱟ᱾ ᱢᱮᱱᱠᱷᱟᱱ ᱯᱟᱨᱜᱟᱱᱟ ᱵᱟᱵᱟ ᱜᱮ ᱱᱚᱝᱠᱟ ᱡᱩᱫᱤ ᱠᱚ ᱠᱟᱹᱢᱤ ᱠᱟᱱᱟ, ᱢᱮᱱᱠᱷᱟᱱ ᱥᱟᱫᱷᱟᱨᱚᱱ ᱦᱚᱲᱟᱜ ᱚᱵᱚᱥᱛᱟ ᱪᱮᱫ ᱦᱩᱭᱩᱜᱼᱟ, ᱱᱚᱰᱮ ᱠᱷᱚᱱ ᱵᱚ ᱵᱩᱡᱷᱟᱹᱣ ᱫᱟᱲᱮᱭᱟᱜ ᱠᱟᱱᱟ᱾ ᱡᱩᱫᱤ ᱯᱟᱨᱜᱟᱱᱟ ᱦᱟᱜ ᱱᱚᱝᱠᱟᱱ ᱛᱟᱦᱮᱱ ᱠᱟᱱᱟ, ᱥᱟᱫᱷᱟᱨᱚᱱ ᱦᱚᱲ ᱵᱷᱤᱛᱤᱨ ᱨᱮᱦᱚᱸ ᱱᱚᱣᱟ ᱧᱮᱞ ᱧᱟᱢᱚᱜ ᱠᱟᱱ ᱜᱮᱭᱟ᱾ ᱢᱮᱱᱫᱚ ᱟᱵᱚᱨᱤᱱ ᱦᱚᱲ ᱜᱮ ᱟᱵᱚᱣᱟᱜ ᱥᱚᱢᱟᱡᱽ, ᱟᱵᱚᱣᱟᱜ ᱥᱚᱝᱥᱠᱨᱩᱛᱤ, ᱯᱚᱨᱚᱢᱯᱚᱨᱟ ᱵᱟᱹᱜᱤ ᱨᱮ ᱢᱮᱱᱟᱜ ᱟᱠᱟᱫ ᱠᱚᱣᱟ᱾ ᱡᱟᱦᱟᱸ ᱨᱮ ᱱᱚᱝᱠᱟᱱ ᱥᱚᱪᱮᱛᱚᱱ ᱥᱤᱵᱤᱨ ᱵᱮᱱᱟᱣ ᱠᱟᱱᱟ, ᱥᱟᱢᱟᱡᱤᱠ ᱥᱚᱪᱮᱛᱚᱱ, ᱥᱟᱝᱥᱠᱨᱩᱛᱤᱠ ᱥᱚᱪᱮᱛᱚᱱ, ᱟᱵᱚᱣᱟᱜ ᱥᱟᱨᱱᱟ ᱫᱷᱚᱨᱚᱢ ᱥᱚᱪᱮᱛᱚᱱ ᱥᱤᱵᱤᱨ ᱵᱮᱱᱟᱜ ᱠᱟᱱᱟ, ᱱᱚᱣᱟ ᱠᱚᱨᱮ ᱦᱚᱲ ᱵᱟᱝ ᱠᱚ ᱧᱮᱞᱚᱜᱚᱜ ᱠᱟᱱᱟ᱾ ᱪᱮᱫᱟᱜ ᱵᱟᱝ ᱠᱚ ᱧᱮᱞᱚᱜᱚᱜ ᱠᱟᱱᱟ? ᱢᱮᱱᱫᱚ ᱦᱚᱲ ᱱᱤᱛᱚᱜ ᱟᱠᱚᱣᱟᱜ ᱥᱚᱢᱟᱡᱽ ᱠᱚ ᱦᱤᱨᱠᱟᱹ ᱟᱜ ᱠᱟᱱᱟ ᱟᱨ ᱟᱠᱚᱣᱟᱜ ᱥᱚᱢᱟᱡᱽ ᱵᱟᱹᱜᱤ ᱥᱟᱱᱟᱭᱮᱫ ᱠᱚᱣᱟ, ᱪᱮ ᱦᱚᱲ ᱥᱚᱢᱟᱡᱽ ᱠᱷᱚᱱ ᱵᱟᱦᱨᱮ ᱰᱟᱦᱟᱨ ᱨᱮ ᱢᱮᱱᱟᱜ ᱟᱠᱟᱫ ᱠᱚᱣᱟ᱾ ᱥᱚᱝᱵᱤᱫᱷᱟᱱ ᱨᱮᱱᱟᱝ ᱫᱷᱟᱨᱟ 342(2) ᱚᱱᱩᱡᱟᱭᱤ ᱡᱟᱦᱟᱸᱭ ᱜᱮ ᱟᱡᱟᱜ ᱯᱚᱨᱚᱢᱯᱚᱨᱟ ᱯᱚᱨᱤᱪᱚᱭᱮ ᱵᱟᱹᱜᱤᱭᱮᱭᱟ, ᱡᱟᱦᱟᱸᱭ ᱟᱹᱫᱤᱵᱟᱹᱥᱤ ᱟᱡᱟᱜ ᱯᱚᱨᱚᱢᱯᱚᱨᱟ ᱯᱚᱨᱤᱪᱚᱭ, ᱨᱚᱲ ᱚᱞ ᱪᱮ ᱥᱚᱝᱥᱠᱨᱩᱛᱤ, ᱮᱱᱮᱡ ᱥᱮᱨᱮᱧ, ᱵᱚᱸᱜᱟ ᱵᱩᱨᱩ ᱡᱟᱦᱟᱸᱭ ᱜᱮ ᱵᱟᱹᱜᱤᱭᱮᱭᱟ, ᱢᱮᱱᱠᱷᱟᱱ ᱩᱱᱤ ᱫᱚ ᱟᱹᱫᱤᱵᱟᱹᱥᱤ ᱢᱮᱱᱛᱮ ᱦᱚᱸ ᱵᱟᱠᱚ ᱞᱮᱠᱷᱟᱭᱮᱭᱟ᱾ ᱦᱚᱭᱛᱳ ᱦᱤᱡᱩᱜ ᱠᱟᱱ ᱫᱤᱱ ᱨᱮ ᱱᱚᱣᱟ ᱫᱚ ᱠᱚᱱᱯᱷᱟᱨᱢ ᱜᱮ ᱵᱟᱲᱟᱭᱚᱜ ᱠᱟᱱᱟ ᱫᱚ, ᱚᱱᱟ ᱫᱷᱟᱨᱟ ᱚᱱᱩᱡᱟᱭᱤ ᱟᱵᱚ ᱫᱚ ᱟᱹᱫᱤᱵᱟᱹᱥᱤ ᱠᱷᱚᱱ ᱦᱚᱸᱠᱚ ᱚᱰᱚᱠ ᱫᱟᱲᱮᱭᱟᱵᱚᱱᱟ᱾ ᱡᱟᱦᱟᱸ ᱞᱮᱠᱟ ᱱᱤᱛᱚᱜ ᱦᱚᱲᱟᱜ ᱨᱟᱹᱥᱠᱟᱹ ᱵᱟᱭ ᱧᱮᱞ ᱧᱟᱢᱚᱜ ᱠᱟᱱᱟ ᱟᱵᱚᱣᱟᱜ ᱥᱚᱢᱟᱡᱽ ᱯᱨᱚᱛᱤ, ᱟᱵᱚᱣᱟᱜ ᱥᱚᱢᱟᱡᱽ ᱪᱤᱨᱜᱟᱹᱞ ᱫᱩᱯᱲᱩᱵ ᱨᱮ ᱵᱟᱭ ᱧᱮᱞ ᱧᱟᱢᱚᱜ ᱠᱟᱱᱟ, ᱪᱮ ᱥᱚᱝᱥᱠᱨᱩᱛᱤ ᱵᱟᱧᱪᱟᱣ ᱨᱮ ᱵᱟᱭ ᱧᱮᱞ ᱧᱟᱢᱚᱜ ᱠᱟᱱᱟ, ᱢᱮᱱᱠᱷᱟᱱ ᱦᱤᱡᱩᱜ ᱠᱟᱱ ᱫᱤᱱ ᱨᱮᱫᱚ ᱟᱠᱚᱣᱟᱜ ᱥᱚᱝᱥᱠᱨᱩᱛᱤ ᱯᱚᱨᱚᱢᱯᱚᱨᱟ ᱫᱷᱚᱝᱥᱚᱜᱼᱟ ᱢᱮᱱᱛᱮ ᱯᱩᱨᱟᱹ ᱵᱟᱲᱟᱭ ᱧᱟᱢᱚᱜ ᱠᱟᱱᱟ᱾ ᱢᱮᱱᱠᱷᱟᱱ ᱦᱟᱹᱛᱤᱥᱟᱞ ᱨᱮ ᱡᱟᱦᱟᱸ ᱥᱟᱯᱲᱟᱣ ᱦᱩᱭ ᱞᱮᱱᱟ, ᱜᱚᱢᱠᱮ ᱠᱚᱠᱚ ᱞᱟᱹᱭ ᱦᱚᱪᱚ ᱟᱠᱟᱫ ᱫᱚ ᱦᱟᱹᱛᱤᱥᱟᱞ ᱨᱮᱱᱟᱝ ᱡᱟᱦᱟᱸ ᱪᱤᱴᱷᱤ ᱥᱟᱠᱟᱢ ᱯᱩᱨᱟᱹ ᱢᱟᱹᱡᱷᱤ ᱴᱷᱮᱱ ᱥᱮᱴᱮᱨ ᱦᱩᱭ ᱞᱮᱱᱟ, ᱢᱟᱹᱡᱷᱤ ᱠᱚ ᱥᱟᱶ ᱨᱚᱯᱚᱲ ᱦᱩᱭ ᱞᱮᱱᱟ, ᱫᱚ ᱡᱮᱛᱮ ᱜᱮᱠᱚ ᱢᱮᱱᱮᱫ ᱛᱟᱦᱮᱸᱫ ᱱᱚᱰᱮ ᱞᱮ ᱥᱮᱴᱮᱨᱚᱜᱼᱟ ᱢᱮᱱᱛᱮ, ᱢᱮᱱᱠᱷᱟᱱ ᱵᱟᱝ ᱠᱚ ᱥᱮᱴᱮᱨ ᱫᱟᱲᱮ ᱟᱠᱟᱫᱟ, ᱵᱟᱝ ᱠᱚ ᱥᱮᱴᱮᱨ ᱟᱠᱟᱱᱟ᱾ ᱢᱮᱱᱫᱚ ᱟᱵᱷᱚᱭᱮᱰ ᱟᱠᱟᱫ ᱠᱚᱣᱟ ᱠᱚ᱾ ᱟᱠᱚ ᱦᱚᱸ ᱱᱚᱣᱟ ᱫᱩᱯᱲᱩᱵ ᱵᱟᱝ ᱠᱚ ᱠᱩᱥᱤᱭᱟᱜ ᱠᱟᱱᱟ, ᱪᱮ ᱵᱟᱝ ᱫᱚ ᱱᱩᱱᱟᱹᱝ ᱟᱠᱚᱣᱟᱜ ᱱᱤᱡᱮᱨᱟᱜ ᱠᱟᱹᱢᱤ ᱨᱮᱠᱚ ᱵᱮᱥᱛᱚᱭᱮᱱᱟ, ᱱᱩᱱᱟᱹᱝ ᱟᱠᱚᱣᱟᱜ ᱵᱮᱠᱛᱤᱜᱚᱛ ᱯᱷᱟᱭᱫᱟ ᱞᱟᱹᱜᱤᱫ ᱜᱮᱠᱚ ᱵᱮᱥᱛᱚᱭᱮᱱᱟ᱾ ᱛᱚ ᱥᱚᱢᱟᱡᱽ ᱨᱮᱱᱟᱝ ᱠᱟᱹᱢᱤ ᱢᱤᱫᱴᱟᱝ ᱦᱩᱭᱩᱜ ᱠᱟᱱᱟ, ᱚᱱᱟ ᱠᱚ ᱚᱵᱚᱦᱮᱲᱟᱭᱮᱫᱼᱟ ᱪᱮ ᱦᱤᱲᱤᱧᱮᱫᱼᱟ ᱠᱚ᱾ ᱢᱮᱱᱫᱚ ᱟᱠᱚ ᱜᱮ ᱚᱠᱟ ᱨᱮᱫᱚ ᱵᱟᱝ ᱚᱠᱟ ᱨᱮᱠᱚ ᱟᱵᱷᱚᱭᱮᱰᱮᱜᱼᱟ, ᱯᱩᱨᱟᱹ ᱥᱚᱢᱟᱡᱽ ᱦᱚᱸᱠᱚ ᱟᱵᱷᱚᱭᱮᱰᱮᱫ ᱞᱮᱠᱟ ᱵᱩᱡᱷᱟᱹᱣ ᱧᱟᱢᱚᱜ ᱠᱟᱱᱟ᱾ ᱢᱮᱱᱫᱚ ᱱᱚᱰᱮ ᱵᱟᱵᱚ ᱢᱮᱱ ᱫᱟᱲᱮᱭᱟᱜᱼᱟ ᱫᱚ ᱦᱚᱲ ᱵᱟᱝ ᱠᱚ ᱵᱟᱲᱟᱭ ᱞᱮᱭᱟ, ᱢᱮᱱᱫᱚ ᱦᱚᱲ ᱟᱠᱚ ᱚᱲᱟᱜ ᱛᱮ ᱪᱮ ᱟᱠᱚ ᱴᱷᱮᱱ ᱥᱮᱴᱮᱨ ᱟᱠᱟᱫ ᱠᱚᱣᱟ, ᱪᱤᱴᱷᱤ ᱥᱟᱶᱛᱮ ᱨᱚᱯᱚᱲ ᱦᱚᱸ ᱦᱩᱭ ᱟᱠᱟᱱ ᱜᱮᱭᱟ, ᱢᱮᱱᱠᱷᱟᱱ ᱟᱠᱚ ᱵᱟᱝ ᱠᱚ ᱥᱮᱴᱮᱨ ᱟᱠᱟᱱᱟ᱾ ᱫᱚ ᱱᱚᱰᱮ ᱵᱟᱲᱟᱭ ᱧᱟᱢᱚᱜ ᱠᱟᱱᱟ ᱫᱚ ᱦᱚᱲ ᱦᱚᱸ ᱵᱟᱹᱭ ᱵᱟᱹᱭ ᱛᱮᱠᱚ ᱟᱵᱷᱚᱭᱮᱰ ᱮᱜᱼᱟ, ᱪᱮ ᱱᱚᱰᱮ ᱡᱟᱦᱟᱸᱭ ᱱᱮᱛᱨᱩᱛᱛᱚ ᱢᱮᱱᱟᱜ ᱟᱠᱟᱫ ᱠᱚᱣᱟ ᱱᱩᱠᱩ ᱵᱟᱝ ᱠᱚ ᱠᱩᱥᱤᱭᱟᱠᱚ ᱠᱟᱱᱟ᱾ ᱱᱚᱰᱮ ᱨᱮᱱ ᱱᱮᱛᱨᱩᱛᱛᱚ ᱫᱚ ᱵᱟᱝ, ᱜᱚᱴᱟ ᱯᱟᱲᱟ ᱨᱮᱜᱮ ᱱᱚᱝᱠᱟ ᱡᱟᱦᱟᱸ ᱨᱮ ᱫᱩᱯᱲᱩᱵ ᱦᱩᱭᱩᱜ ᱠᱟᱱᱟ, ᱱᱚᱝᱠᱟ ᱡᱟᱦᱟᱸ ᱨᱮ ᱪᱤᱨᱜᱟᱹᱞ ᱦᱩᱭᱩᱜ ᱠᱟᱱᱟ, ᱱᱚᱝᱠᱟ ᱡᱟᱦᱟᱸ ᱨᱮ ᱥᱚᱢᱟᱡᱽ ᱤᱫᱤ ᱠᱟᱛᱮ ᱡᱟᱦᱟᱱᱟᱜ ᱢᱤᱫᱴᱟᱝ ᱯᱨᱳᱜᱨᱟᱢ ᱵᱮᱱᱟᱜ ᱠᱟᱱᱟ, ᱚᱸᱰᱮ ᱚᱱᱠᱟ ᱫᱩᱯᱲᱩᱵ ᱜᱮ ᱵᱟᱝ ᱠᱚ ᱧᱮᱞᱚᱜ ᱠᱟᱱᱟ᱾ ᱢᱮᱱᱫᱚ ᱦᱚᱲ ᱦᱚᱸ ᱵᱟᱹᱭ ᱵᱟᱹᱭ ᱛᱮ ᱡᱟᱦᱟᱸᱭ ᱱᱮᱛᱨᱩᱛᱛᱚ ᱠᱚ ᱤᱫᱤᱭᱟ, ᱡᱟᱦᱟᱸᱭ ᱥᱚᱢᱟᱡᱽ ᱨᱮᱱ ᱟᱹᱜᱩᱣᱟᱹᱱᱫᱟᱨ, ᱱᱩᱠᱩ ᱯᱟᱞᱮᱫ ᱦᱚᱲ ᱦᱚᱸ ᱵᱟᱹᱭ ᱵᱟᱹᱭ ᱛᱮᱠᱚ ᱟᱵᱷᱚᱭᱮᱰ ᱮᱫ ᱠᱚᱣᱟ᱾ ᱡᱟᱦᱟᱸ ᱤᱫᱤ ᱠᱟᱛᱮ ᱚᱱᱟ ᱦᱟᱹᱛᱤᱥᱟᱞ ᱨᱮᱱᱟᱜ ᱫᱩᱯᱲᱩᱵ ᱨᱮᱦᱚᱸ ᱦᱚᱲ ᱵᱟᱠᱚ ᱥᱮᱴᱮᱨ ᱞᱮᱱᱟ ᱟᱨ ᱚᱱᱟ ᱫᱩᱯᱲᱩᱵ ᱦᱚᱸ ᱢᱚᱡᱽ ᱛᱮᱜᱮ ᱦᱩᱭ ᱞᱮᱱᱟ, ᱢᱮᱱᱫᱚ ᱡᱟᱦᱟᱸ ᱥᱟᱛᱟᱢ ᱜᱟᱞᱚᱪ ᱜᱚᱴᱟᱜᱼᱟ ᱢᱮᱱᱛᱮ ᱜᱟᱯᱟᱞᱢᱟᱨᱟᱣ ᱞᱮᱱᱟ, ᱢᱮᱱᱠᱷᱟᱱ ᱚᱱᱟ ᱠᱚᱫᱚ ᱵᱟᱭ ᱜᱟᱞᱚᱪ ᱜᱚᱴᱟ ᱦᱩᱭ ᱞᱮᱱᱟ᱾ ᱫᱮᱞᱟ ᱵᱚᱱ ᱛᱚᱵᱮ ᱚᱸᱰᱮᱱᱟᱜ ᱜᱮ ᱢᱤᱫ ᱡᱷᱚᱞᱚᱠ ᱵᱚᱱ ᱧᱮᱞᱟ ᱟᱨ ᱱᱚᱣᱟ ᱜᱷᱚᱴᱚᱱᱟ ᱤᱫᱤ ᱠᱟᱛᱮ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮ ᱡᱚᱨᱩᱨ ᱮᱢᱚᱜ ᱯᱮ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾ ᱥᱤᱰᱩᱞ ᱮᱨᱤᱭᱟ ᱟᱡ ᱪᱮᱫ ᱞᱮᱠᱟᱭ ᱪᱟᱹᱞᱩᱭᱟ, ᱟᱥᱟᱢ ᱢᱟᱱᱮ ᱪᱮᱫ ᱱᱟᱜ ᱵᱤᱪᱟᱹᱨ ᱟᱪᱟᱨ ᱠᱚ, ᱮᱰᱢᱤᱱᱤᱥᱴᱨᱮᱴᱤᱵᱷ ᱡᱟᱦᱟᱸ ᱟᱹᱛᱩ ᱪᱟᱞᱟᱣ, ᱚᱱᱟ ᱦᱚᱸ ᱟᱡ ᱮ ᱠᱟᱹᱢᱤ ᱫᱟᱲᱮᱭᱟᱜᱼᱟ᱾ ᱤᱱᱟᱹ ᱥᱟᱶᱛᱮ ᱟᱹᱛᱩ ᱨᱮᱱᱟᱜ ᱠᱷᱟᱡᱽᱱᱟ ᱠᱚᱦᱚᱸ ᱟᱡ ᱜᱮ ᱡᱚᱛᱚ ᱩᱴᱷᱟᱹᱣ ᱫᱟᱲᱮᱭᱟᱜᱼᱟ, ᱚᱱᱟ ᱦᱚᱸ ᱟᱡᱟᱜ ᱤᱭᱟᱹ ᱛᱮᱜᱮ᱾ ᱱᱚᱣᱟ ᱥᱤᱰᱩᱞ ᱮᱨᱤᱭᱟ ᱨᱮ ᱡᱟᱦᱟᱸ ᱛᱤᱱᱟᱹᱜ ᱜᱮ ᱠᱷᱚᱱᱤ ᱠᱷᱟᱫᱟᱱ ᱠᱚ ᱢᱮᱱᱟᱜᱼᱟ, ᱚᱱᱟ ᱨᱤᱱᱤᱡ ᱢᱟᱹᱞᱤᱠ ᱦᱚᱸ ᱦᱩᱱᱟᱹᱝ ᱱᱚᱰᱮᱱᱤᱡ ᱜᱮ᱾ ᱚᱱᱟ ᱦᱩᱭ ᱫᱟᱲᱮᱭᱟᱜᱼᱟ, ᱱᱚᱰᱮᱱᱤᱡ ᱜᱮ ᱦᱩᱱᱟᱹᱝ ᱦᱩᱭᱩᱜᱼᱟ᱾ ᱚᱱᱟ ᱠᱚᱫᱚ ᱡᱚᱛᱚᱣᱟᱜ ᱮᱰᱢᱤᱱᱤᱥᱴᱨᱮᱴᱤᱵᱷ ᱥᱤᱥᱴᱮᱢ, ᱨᱮᱵᱷᱮᱱᱤᱭᱩ ᱯᱟᱣᱟᱨ, ᱚᱱᱟ ᱠᱚᱫᱚ ᱡᱚᱛᱚ ᱱᱚᱰᱮᱱ ᱠᱚ ᱡᱟᱦᱟᱸ ᱛᱤᱱᱟᱹᱜ ᱟᱹᱛᱩ ᱜᱟᱶᱞᱟ ᱠᱚᱠᱚ ᱛᱟᱦᱮᱱᱟ, ᱩᱱᱠᱩᱣᱟᱜ ᱛᱤ ᱨᱮᱜᱮ ᱛᱟᱦᱮᱱᱟ ᱦᱩᱱᱟᱹᱝ ᱚᱱᱟ ᱠᱚ᱾ ᱚᱱᱟᱛᱮ ᱱᱚᱜᱼᱚ ᱱᱟ ᱠᱚ